ᱯᱟᱜᱽᱞᱤ ᱠᱩᱲᱤ, ᱟᱢ ᱪᱮᱫ ᱮᱢ ᱧᱟᱢ ᱠᱮᱫᱟ? ᱱᱩᱭ ᱦᱚᱸ ᱥᱟᱡᱟᱭ ᱧᱟᱢ ᱠᱮᱫᱟ, ᱞᱚᱵᱚ ᱦᱟᱸᱥᱫᱟ ᱦᱚᱸ, ᱮᱠᱡᱟᱢᱯᱚᱞ ᱛᱮᱧ ᱨᱚᱲ ᱮᱫᱟ, ᱥᱟᱡᱟᱭ ᱧᱟᱢ ᱠᱮᱫᱟ ᱞᱚᱵᱚ ᱦᱟᱸᱥᱫᱟ ᱦᱚᱸ, ᱟᱨ ᱥᱳᱞᱳᱢᱤ ᱢᱩᱨᱢᱩᱭ ᱜᱚᱡ ᱮᱱ, ᱞᱮᱠᱤᱱ ᱟᱢ ᱪᱮᱫ ᱮᱢ ᱧᱟᱢ ᱠᱮᱫᱟ? ᱵᱮᱰ ᱞᱮᱝᱜᱩᱭᱮᱡᱽ ᱨᱮᱱᱟᱜ ᱢᱤᱫᱴᱮᱱ ᱴᱷᱟᱯᱯᱟ᱾ ᱢᱤᱰᱤᱭᱟ, ᱤᱧ ᱫᱚ ᱢᱟᱡᱟ ᱜᱮ ᱵᱩᱡᱷᱟᱹᱣ ᱠᱮᱫᱟ᱾ ᱨᱚᱲ ᱠᱟᱜ ᱟᱹᱧ, ᱚᱠᱚᱭ ᱦᱟᱸᱜ ᱪᱮᱫ ᱮ ᱪᱮᱠᱟᱭᱟ᱾ ᱱᱤᱛᱚᱜ ᱢᱟ ᱧᱮᱞ ᱢᱮ, ᱱᱩᱠᱩ 12 ᱠᱚ ᱵᱟᱡᱟᱣ ᱮᱫᱟ, ᱱᱩᱠᱩ ᱠᱚ ᱤᱭᱩᱴᱩᱵᱟᱨ ᱠᱚ ᱢᱮᱱᱟᱜ ᱠᱚ, ᱠᱩᱲᱤ ᱠᱚ ᱛᱟᱦᱮᱱ ᱠᱟᱱᱟ, ᱢᱤᱫᱴᱮᱱ ᱞᱚᱪᱷᱢᱤ ᱨᱩᱯ ᱨᱮ ᱠᱟᱱᱟ᱾ ᱞᱚᱪᱷᱢᱤ ᱨᱩᱯ ᱨᱮᱫᱚ ᱢᱤᱫ ᱥᱚᱢᱢᱟᱱᱤᱧ ᱮᱢᱟᱣ ᱥᱮ ᱱᱤᱭᱟᱹ ᱵᱮᱰ ᱞᱮᱝᱜᱩᱭᱮᱡᱽ ᱨᱮ PhD ᱟᱠᱟᱫᱟ ᱱᱩᱭ ᱠᱩᱲᱤ ᱫᱚ᱾ ᱵᱟᱹᱲᱤᱡ ᱥᱚᱵᱫ ᱨᱮᱱᱟᱜ, ᱵᱟᱹᱲᱤᱡ ᱠᱟᱛᱷᱟ ᱨᱮᱱᱟᱜ PhD᱾ ᱟᱢᱟᱜ ᱢᱮᱱᱴᱟᱞᱤᱴᱤ ᱜᱮ ᱴᱷᱤᱠ ᱵᱟᱹᱱᱩᱜ ᱛᱟᱢ, ᱟᱢᱟᱜ ᱫᱤᱢᱟᱜᱽ ᱜᱮ ᱵᱟᱹᱱᱩᱜ ᱛᱟᱢ᱾ ᱫᱤᱢᱟᱜᱽ ᱛᱟᱦᱮᱱ ᱠᱷᱟᱱ ᱫᱚ ᱱᱤᱭᱟᱹ ᱠᱚ ᱵᱟᱢ ᱨᱚᱲ ᱠᱮᱭᱟ᱾ ᱞᱟᱹᱴᱩ ᱠᱟᱹᱴᱤᱡ ᱨᱮᱱᱟᱜ ᱥᱚᱢᱢᱟᱱᱮᱢ ᱫᱚᱦᱚ ᱠᱮᱭᱟ᱾ ᱞᱟᱹᱴᱩ ᱦᱚᱲ ᱪᱮᱫ ᱞᱮᱠᱟ ᱠᱚ ᱢᱮᱛᱟ ᱠᱚᱣᱟ, ᱠᱟᱹᱴᱤᱡ ᱦᱚᱲ ᱪᱮᱫ ᱠᱚ ᱢᱮᱛᱟ ᱠᱚᱣᱟ, ᱥᱮ ᱤᱧ ᱨᱮᱱ ᱥᱟᱵᱥᱠᱨᱟᱭᱵᱟᱨ ᱦᱚᱲ ᱪᱮᱫ ᱞᱮᱠᱟ ᱠᱚ ᱢᱮᱛᱟ ᱠᱚᱣᱟ᱾ ᱡᱚᱦᱟᱨ ᱜᱮ ᱥᱟᱱᱟᱢ ᱠᱚ, ᱤᱧᱤᱧ ᱜᱟᱞᱢᱟᱨᱟᱣᱟ ᱱᱩᱭ ᱧᱮᱞᱮ ᱯᱮ ᱯᱟᱜᱽᱞᱤ ᱠᱩᱲᱤ ᱵᱟᱨᱮᱛᱮ, ᱥᱟᱶᱛᱮ ᱱᱩᱠᱤᱱ ᱞᱚᱵᱚ ᱦᱟᱸᱥᱫᱟ ᱥᱟᱶᱛᱮ ᱥᱳᱞᱳᱢᱤ ᱢᱩᱨᱢᱩ ᱡᱚ ᱵᱚᱸᱜᱟ ᱛᱟᱞᱟ, ᱱᱩᱭ ᱵᱟᱨᱮᱛᱮ ᱜᱟᱞᱢᱟᱨᱟᱣᱟ᱾ ᱟᱪᱪᱷᱟ, ᱱᱩᱠᱤᱱ ᱞᱚᱵᱚ ᱦᱟᱸᱥᱫᱟ ᱭᱟ ᱥᱳᱞᱳᱢᱤ ᱢᱩᱨᱢᱩ ᱱᱩᱠᱤᱱ ᱫᱚ ᱢᱤᱫ ᱟᱲᱮ ᱜᱮᱠᱤᱱ ᱢᱮ ᱞᱟᱦᱟᱨᱮ᱾ ᱱᱩᱭ ᱠᱩᱲᱤ ᱧᱮᱞᱮ ᱯᱮ ᱯᱟᱜᱽᱞᱤ ᱠᱩᱲᱤ, ᱢᱤᱫᱴᱮᱱ ᱥᱳᱥᱟᱞ ᱢᱤᱰᱤᱭᱟ ᱛᱟᱞᱟᱨᱮ ᱭᱟ ᱯᱷᱮᱥᱵᱩᱠ ᱭᱟ ᱤᱭᱩᱴᱩᱵᱽ ᱛᱟᱞᱟᱨᱮ ᱢᱤᱫᱴᱮᱱ ᱪᱮᱱᱮᱞ ᱢᱮᱱᱟᱜ ᱛᱟᱭᱟ ᱯᱟᱜᱽᱞᱤ ᱠᱩᱲᱤ ᱧᱩᱛᱩᱢ ᱛᱮ᱾ ᱱᱩᱭ ᱫᱚ ᱢᱤᱫᱴᱮᱱ ᱟᱭᱢᱟ ᱞᱮᱠᱟᱱ ᱵᱚᱞᱮ ᱠᱚ ᱢᱮᱱ ᱠᱟᱫᱟ ᱢᱤᱫᱴᱮᱱ ᱨᱳᱥᱴᱟᱨ ᱞᱮᱠᱟᱱ ᱵᱷᱤᱰᱤᱭᱳᱭ ᱟᱹᱜᱩᱭᱮᱫᱟ᱾ ᱛᱚ ᱱᱩᱭ ᱠᱩᱲᱤ ᱫᱚ ᱱᱤᱛᱚᱜ ᱱᱩᱠᱤᱱ ᱥᱳᱞᱳᱢᱤ ᱢᱩᱨᱢᱩᱭ ᱡᱚ ᱜᱚᱡ ᱮᱱ, ᱱᱩᱭ ᱫᱚ ᱟᱹᱰᱤ ᱪᱟᱬ ᱮ ᱟᱹᱭᱠᱟᱹᱣ ᱠᱮᱫᱟ, ᱪᱮᱫᱟᱜ ᱮ ᱜᱚᱡ ᱮᱱᱟ ᱱᱩᱭ ᱠᱩᱲᱤ, ᱪᱮᱫᱟᱜ ᱯᱷᱟᱹᱥᱤ ᱜᱚᱡ ᱮᱱᱟ, ᱱᱩᱭ ᱠᱟᱨᱚᱱ ᱛᱮ ᱯᱷᱟᱹᱥᱤ ᱜᱚᱡ ᱮᱱᱟ᱾ ᱟᱨ ᱞᱚᱵᱚ ᱦᱟᱸᱥᱫᱟ ᱠᱟᱨᱚᱱ ᱛᱮ ᱯᱷᱟᱹᱥᱤ ᱜᱚᱡ ᱮᱱᱟ᱾ ᱟᱫᱚ ᱠᱤᱪᱷᱩ ᱦᱚᱲ ᱥᱟᱯᱳᱨᱴᱟᱨ ᱦᱮᱱᱟᱜ ᱠᱚᱣᱟ ᱮᱱᱛᱮ ᱞᱚᱵᱚ ᱦᱟᱸᱥᱫᱟ ᱨᱮᱱ, ᱟᱫᱚ ᱱᱩᱠᱩ ᱪᱮᱫᱟᱜ ᱠᱚ ᱥᱟᱯᱳᱨᱴᱟᱭ ᱠᱟᱱᱟ? ᱚᱱᱟᱛᱮ ᱱᱩᱭ ᱫᱚ ᱪᱤᱲ ᱮ ᱟᱹᱭᱠᱟᱹᱣ ᱠᱮᱫᱟ ᱱᱩᱭ ᱯᱟᱜᱽᱞᱤ ᱠᱩᱲᱤ ᱫᱚ᱾ ᱛᱚ ᱥᱩᱱᱫᱚᱨ ᱢᱳᱦᱚᱱ ᱜᱚᱢᱠᱮ, ᱱᱩᱭ ᱢᱤᱫᱴᱮᱱ ᱥᱟᱯᱳᱨᱴ ᱟᱭ ᱠᱟᱱ ᱛᱟᱦᱮᱸᱱᱟᱭ ᱱᱩᱭ ᱞᱚᱵᱚ ᱦᱟᱸᱥᱫᱟ᱾ ᱟᱫᱚ ᱱᱩᱭ ᱫᱚ, ᱱᱩᱭ ᱯᱟᱜᱽᱞᱤ ᱠᱩᱲᱤ ᱟᱹᱰᱤ ᱪᱟᱬ ᱮ ᱟᱹᱭᱠᱟᱹᱣ ᱠᱮᱫᱟ᱾ ᱪᱟᱬ ᱮ ᱟᱹᱭᱠᱟᱹᱣ ᱠᱮᱫ ᱠᱷᱟᱱ ᱫᱚ ᱟᱹᱰᱤ ᱟᱱᱟᱯ ᱥᱟᱱᱟᱯ ᱮ ᱨᱚᱲ ᱠᱮᱫᱟ, ᱟᱹᱰᱤ ᱟᱱᱟᱯ ᱥᱟᱱᱟᱯ, ᱭᱟᱱᱤ ᱠᱤ ᱟᱢ ᱟᱸᱡᱚᱢ ᱵᱟᱝ ᱢᱚᱱᱮᱭᱟᱢᱟ, ᱩᱱᱟᱹᱜ ᱵᱮᱰ ᱞᱮᱝᱜᱩᱭᱮᱡᱽ ᱮ ᱤᱭᱩᱡᱽ ᱠᱮᱫᱟ᱾ ᱩᱱᱟᱹᱜ ᱵᱟᱹᱲᱤᱡ ᱵᱟᱹᱲᱤᱡ ᱡᱚ ᱠᱩᱲᱤ ᱦᱚᱯᱚᱱ ᱠᱟᱱᱟᱭ, ᱠᱩᱲᱤ ᱦᱚᱯᱚᱱ ᱛᱩᱞᱩᱡ ᱱᱤᱝᱠᱟ ᱱᱤᱝᱠᱟᱭ ᱠᱟᱛᱷᱟᱭ ᱨᱚᱲ ᱮᱫᱟ, ᱵᱟᱹᱲᱤᱡ ᱵᱟᱹᱲᱤᱡ ᱠᱟᱛᱷᱟᱭ ᱨᱚᱲ ᱮᱫᱟ ᱚᱱᱟ ᱥᱳᱥᱟᱞ ᱢᱤᱰᱤᱭᱟ ᱛᱟᱞᱟᱨᱮ, ᱤᱭᱩᱴᱩᱵᱽ ᱛᱟᱞᱟᱨᱮ᱾ ᱟᱹᱰᱤ ᱞᱟᱡᱟᱣᱟᱱ ᱠᱟᱛᱷᱟ ᱠᱟᱱᱟ᱾ ᱠᱩᱲᱤ ᱜᱤᱫᱽᱨᱟᱹ ᱠᱟᱱᱟᱢ, ᱠᱩᱲᱤ ᱞᱮᱠᱟ ᱛᱟᱦᱮᱱ ᱢᱮ᱾ ᱪᱮᱫᱟᱜ ᱵᱟᱠᱚ ᱢᱮᱱ ᱠᱮᱫᱟ ᱠᱩᱲᱤ ᱜᱤᱫᱽᱨᱟᱹ ᱢᱤᱫᱴᱮᱱ ᱥᱟᱫᱟ ᱠᱟᱜᱚᱡᱽ ᱞᱮᱠᱟ ᱠᱚ ᱛᱟᱦᱮᱱ ᱠᱟᱱᱟ? ᱟᱜᱟᱨ ᱚᱱᱟ ᱥᱟᱫᱟ ᱠᱟᱜᱚᱡᱽ ᱨᱮ ᱡᱟᱦᱟᱸᱭᱴᱟᱜ ᱦᱚᱸ ᱥᱮ ᱡᱟᱦᱟᱸ ᱛᱟᱦᱮᱱᱟ ᱥᱮ ᱠᱚᱞᱚᱢᱮ ᱚᱞ ᱟᱹᱪᱩᱨ ᱠᱮᱭᱟ, ᱚᱱᱟ ᱫᱚ ᱠᱟᱱᱛᱟᱭ᱾ ᱚᱱᱠᱟ ᱠᱟᱱ ᱜᱮᱭᱟ ᱟᱵᱚᱣᱟᱜ ᱥᱚᱢᱟᱡᱽ ᱦᱚᱸ᱾ ᱡᱟᱦᱟᱸᱭ ᱠᱩᱲᱤ ᱟᱜᱟᱨ ᱵᱟᱹᱲᱤᱡᱚᱜ ᱠᱟᱱ ᱠᱷᱟᱡ ᱥᱮ ᱵᱟᱹᱲᱤᱡ ᱦᱚᱪᱚᱜ ᱠᱟᱱ ᱠᱷᱟᱡ, ᱥᱮ ᱚᱠᱚᱭ ᱚᱞᱮᱫ ᱠᱟᱱ ᱠᱷᱟᱡ ᱚᱱᱟ ᱠᱟᱜᱚᱡᱽ ᱨᱮ, ᱩᱱᱤ ᱫᱚ ᱜᱟᱱᱫᱟᱜ ᱜᱮᱭᱟ᱾ ᱥᱮ ᱡᱟᱦᱟᱸ ᱴᱷᱮᱡ ᱥᱟᱴᱷᱟᱜ ᱠᱷᱟᱡ ᱦᱚᱸ ᱜᱟᱱᱫᱟᱜ ᱜᱮᱭᱟ᱾ ᱟᱫᱚ ᱠᱩᱲᱤ ᱦᱚᱯᱚᱱ ᱫᱚ ᱢᱤᱫᱴᱮᱱ ᱥᱟᱫᱟ ᱠᱟᱜᱚᱡᱽ ᱞᱮᱠᱟ ᱠᱚ ᱛᱟᱦᱮᱱᱟ, ᱞᱮᱠᱤᱱ ᱱᱩᱭ ᱥᱟᱫᱟ ᱠᱟᱜᱚᱡᱽ ᱟᱡ ᱛᱮᱜᱮ ᱚᱞ ᱦᱚᱪᱚ ᱠᱟᱱᱟ ᱱᱩᱭ ᱫᱚ᱾ ᱡᱮ ᱱᱩᱭ ᱯᱮ ᱧᱮᱞᱮ ᱠᱟᱱ ᱯᱟᱜᱽᱞᱤ ᱠᱩᱲᱤ, ᱥᱟᱫᱟ ᱠᱟᱜᱚᱡᱽ ᱮ ᱛᱟᱦᱮᱸ ᱠᱟᱱᱟ, ᱞᱟᱦᱟ ᱛᱮ ᱚᱠᱚᱭ ᱵᱟᱠᱚ ᱵᱟᱲᱟᱭ ᱠᱮᱫᱮ ᱠᱷᱟᱱ, ᱱᱤᱛᱚᱜ ᱢᱟ ᱡᱮ ᱵᱟᱹᱲᱤᱡ ᱥᱚᱵᱫᱚ ᱨᱚᱲ ᱠᱮᱫᱟ, ᱵᱮᱰ ᱞᱮᱝᱜᱩᱭᱮᱡᱽ ᱮ ᱤᱭᱩᱡᱽ ᱠᱮᱫᱟ, ᱱᱤᱛᱚᱜ ᱱᱩᱭ ᱫᱚ ᱦᱮᱸᱫᱮ ᱪᱟᱵᱟᱭᱮᱱ ᱛᱟᱭᱟ ᱯᱩᱨᱟᱹ ᱠᱟᱜᱚᱡᱽ ᱜᱮ, ᱯᱩᱨᱟᱹ ᱦᱮᱸᱫᱮ ᱪᱟᱵᱟᱭᱮᱱ ᱛᱟᱭᱟ᱾ ᱡᱟᱱᱤ ᱡᱟᱦᱟᱸᱭ ᱠᱚ ᱧᱮᱞᱮᱭᱟ ᱱᱩᱭ ᱫᱚ ᱟᱹᱰᱤ ᱵᱟᱹᱲᱤᱡ ᱱᱚᱡᱚᱨ ᱨᱮᱠᱚ ᱧᱮᱞᱮᱭᱟ᱾ ᱱᱤᱛᱚᱜ ᱵᱮᱰ ᱞᱮᱝᱜᱩᱭᱮᱡᱽ ᱛᱮ ᱢᱤᱫᱴᱮᱱ ᱴᱷᱟᱯᱟ ᱞᱟᱜᱟᱣ ᱮᱱᱟ, ᱴᱷᱟᱯᱟ ᱵᱟᱠᱚ ᱢᱮᱱᱟ, ᱱᱤᱝᱠᱟ ᱢᱚᱦᱚᱨ ᱞᱟᱜᱟᱣ ᱮᱱᱟ, ᱚᱱᱠᱟ ᱞᱟᱜᱟᱣ ᱠᱟᱣᱫᱮᱭᱟ ᱱᱩᱭ ᱫᱚ᱾ ᱪᱤᱞᱤ? ᱱᱩᱭ ᱯᱟᱜᱽᱞᱤ ᱠᱩᱲᱤ᱾ ᱯᱟᱜᱽᱞᱤ ᱠᱩᱲᱤ, ᱟᱢ ᱟᱜᱟᱨ ᱵᱷᱤᱰᱤᱭᱳᱢ ᱧᱮᱞᱮᱫ ᱛᱤᱧ ᱠᱷᱟᱡ ᱫᱚ ᱧᱮᱞ ᱢᱮ, ᱞᱮᱠᱤᱱ ᱟᱢ ᱱᱟᱥᱮᱭᱟᱜ ᱪᱮᱫ ᱞᱮᱠᱟᱱᱟᱢ ᱦᱩᱫᱤᱥ ᱠᱮᱫᱟ, ᱵᱩᱡᱷᱟᱹᱣ ᱵᱟᱝ ᱧᱟᱢᱚᱜ ᱠᱟᱱᱟ᱾ ᱟᱢ ᱡᱟᱦᱟᱸ ᱛᱤᱱᱟᱹᱜ ᱟᱢᱟᱜ ᱯᱟᱜᱽᱞᱤ ᱠᱩᱲᱤ ᱞᱮᱠᱟᱛᱮᱢ ᱪᱮᱱᱮᱞ ᱦᱮᱱᱟᱜ ᱛᱟᱢᱟ, ᱞᱮᱠᱤᱱ ᱯᱟᱜᱽᱞᱤ ᱢᱟ ᱴᱷᱤᱠ, ᱡᱟᱦᱟᱸ ᱛᱤᱱᱟᱹᱜ ᱟᱢ ᱨᱚᱲ ᱠᱮᱫᱟ ᱯᱟᱜᱽᱞᱤ ᱠᱩᱲᱤ ᱞᱮᱠᱟᱛᱮ, ᱞᱮᱠᱤᱱ ᱡᱚ ᱵᱟᱹᱲᱤᱡ ᱞᱮᱝᱜᱩᱭᱮᱡᱽ ᱮᱢ ᱤᱭᱩᱡᱽ ᱠᱮᱫᱟ, ᱱᱤᱛᱚᱜ ᱟᱢ ᱞᱟᱹᱜᱤᱫ ᱫᱚ ᱟᱹᱰᱤ ᱥᱟᱹᱦᱤ ᱪᱤᱡᱽ ᱵᱟᱝ ᱠᱟᱱᱟ᱾ ᱪᱮᱫᱟᱜ ᱱᱤᱛᱚᱜ ᱥᱳᱥᱟᱞ ᱢᱤᱰᱤᱭᱟ ᱛᱟᱞᱟᱨᱮ ᱟᱭᱢᱟ ᱞᱮᱠᱟᱱᱟᱜ ᱟᱢ ᱠᱚ ᱴᱨᱳᱞ ᱮᱫ ᱢᱮᱭᱟ᱾ ᱟᱪᱪᱷᱟ, ᱱᱩᱠᱤᱱ ᱞᱚᱵᱚ ᱦᱟᱸᱥᱫᱟ ᱟᱜᱟᱨ ᱜᱟᱹᱞᱛᱤ ᱟᱠᱟᱫ ᱠᱷᱟᱡ, ᱩᱱᱤ ᱢᱟ ᱥᱟᱡᱟᱭ ᱧᱟᱢ ᱜᱮ, ᱩᱢᱮᱨ ᱠᱮᱫ ᱨᱮᱱᱟᱜ ᱥᱟᱡᱟᱭ ᱧᱟᱢ ᱜᱮ, ᱴᱷᱤᱠ ᱜᱮᱭᱟ᱾ ᱟᱨ ᱥᱳᱞᱳᱢᱤ ᱢᱩᱨᱢᱩ ᱢᱟᱭ ᱜᱚᱡ ᱪᱟᱞᱟᱣ, ᱩᱱᱤ ᱢᱟ ᱪᱮᱫ ᱦᱚᱸ ᱵᱟᱭ ᱧᱟᱢ ᱜᱮ᱾ ᱞᱮᱠᱤᱱ ᱚᱱᱟ ᱵᱤᱪ ᱨᱮ ᱟᱢ ᱪᱮᱫ ᱮᱢ ᱧᱟᱢ ᱠᱮᱫᱟ? ᱯᱟᱜᱽᱞᱤ ᱠᱩᱲᱤ, ᱟᱢ ᱪᱮᱫ ᱮᱢ ᱧᱟᱢ ᱠᱮᱫᱟ? ᱱᱩᱭ ᱦᱚᱸ ᱥᱟᱡᱟᱭ ᱧᱟᱢ ᱠᱮᱫᱟ, ᱞᱚᱵᱚ ᱦᱟᱸᱥᱫᱟ ᱦᱚᱸ, ᱮᱠᱡᱟᱢᱯᱚᱞ ᱛᱮᱧ ᱨᱚᱲ ᱮᱫᱟ, ᱥᱟᱡᱟᱭ ᱧᱟᱢ ᱠᱮᱫᱟ ᱞᱚᱵᱚ ᱦᱟᱸᱥᱫᱟ ᱦᱚᱸ, ᱟᱨ ᱥᱳᱞᱳᱢᱤ ᱢᱩᱨᱢᱩᱭ ᱜᱚᱡ ᱮᱱ, ᱞᱮᱠᱤᱱ ᱟᱢ ᱪᱮᱫ ᱮᱢ ᱧᱟᱢ ᱠᱮᱫᱟ? ᱵᱮᱰ ᱞᱮᱝᱜᱩᱭᱮᱡᱽ ᱨᱮᱱᱟᱜ ᱢᱤᱫᱴᱮᱱ ᱴᱷᱟᱯᱟ ᱥᱚᱢᱟᱡᱽ ᱛᱟᱞᱟᱨᱮ᱾ ᱟᱢᱨᱮᱱ ᱡᱤᱛᱱᱟ ᱵᱷᱤ ᱚᱰᱤᱭᱮᱱᱥ ᱦᱮᱱᱟᱜ ᱠᱚᱣᱟ, ᱱᱩᱠᱩ ᱟᱢ ᱵᱟᱨᱮᱛᱮ ᱪᱮᱫ ᱩᱨᱩᱢᱚᱜ ᱠᱟᱱᱟ? ᱩᱱᱟᱹᱜ ᱵᱮᱰ ᱞᱮᱝᱜᱩᱭᱮᱡᱽ ᱤᱭᱩᱡᱽ ᱫᱟᱲᱮᱭᱟᱜ ᱠᱟᱱᱟ ᱠᱩᱲᱤ ᱦᱚᱯᱚᱱ᱾ ᱟᱨ ᱩᱱᱠᱩ ᱟᱢᱨᱮᱱ ᱡᱚ ᱚᱰᱤᱭᱮᱱᱥ ᱢᱮᱱᱟᱜ ᱠᱚ, ᱱᱩᱠᱩ ᱜᱮ ᱟᱢ ᱵᱟᱹᱲᱤᱡ ᱵᱟᱹᱲᱤᱡ ᱥᱟᱵᱫ ᱮᱢ ᱢᱮᱛᱟᱣ ᱠᱚ ᱠᱟᱱᱟ, ᱵᱟᱹᱲᱤᱡ ᱵᱟᱹᱲᱤᱡ ᱯᱮ ᱠᱚᱢᱮᱱᱴ ᱮᱫᱟ, ᱟᱭᱢᱟ ᱞᱮᱠᱟᱱ ᱠᱚ ᱮᱜᱮᱨᱮᱫ ᱠᱚᱣᱟ᱾ ᱟᱫᱚ ᱩᱱᱤ ᱵᱮᱰ ᱞᱮᱝᱜᱩᱭᱮᱡᱽ ᱡᱮ ᱠᱩᱲᱤ ᱠᱟᱱᱟᱭ ᱮᱱᱛᱮ, ᱵᱟᱹᱲᱤᱡ ᱵᱟᱹᱲᱤᱡ ᱥᱟᱵᱫ ᱤᱭᱩᱡᱽ ᱮᱫ ᱠᱟᱱ, ᱠᱟᱹᱦᱤ ᱱᱟ ᱠᱟᱹᱦᱤ ᱱᱩᱭ ᱫᱚ ᱢᱤᱫᱴᱮᱱ ᱠᱩᱲᱤᱭᱟᱜ ᱪᱚᱨᱤᱛᱨᱚ ᱨᱮ ᱫᱟᱜ ᱮ ᱞᱟᱜᱟᱣ ᱠᱮᱫᱟ᱾ ᱫᱟᱜᱽ᱾ ᱵᱚᱞᱮ ᱟᱭᱟᱜ ᱫᱟᱜᱽ ᱮ ᱞᱟᱜᱟᱣ ᱠᱟᱫᱟ, ᱮᱴᱟᱜ ᱠᱩᱲᱤ ᱨᱮ ᱫᱟᱜᱽ ᱫᱚ ᱪᱤᱠᱟᱭ ᱞᱟᱜᱟᱣ ᱫᱟᱲᱮᱭᱟᱜᱼᱟ? ᱞᱮᱠᱤᱱ ᱠᱷᱮᱨ, ᱱᱩᱭᱟᱜ ᱫᱚ ᱩᱱᱟᱹᱜ ᱥᱩᱡᱷᱟᱹᱣ ᱵᱩᱡᱷᱟᱹᱣ ᱫᱚ ᱵᱟᱝ ᱛᱟᱦᱮᱱ ᱠᱟᱱᱟ᱾ ᱵᱚᱞᱮ ᱱᱩᱭ ᱫᱚ ᱥᱳᱥᱟᱞ ᱢᱤᱰᱤᱭᱟ ᱨᱮ ᱱᱩᱭ ᱫᱚ ᱪᱮᱫ ᱠᱮᱫᱟ, ᱢᱟᱡᱟ ᱜᱮ ᱵᱩᱡᱷᱟᱹᱣ ᱠᱮᱫᱟ᱾ ᱥᱳᱥᱟᱞ ᱢᱤᱰᱤᱭᱟ ᱱᱩᱭ ᱫᱚ ᱢᱟᱡᱟ ᱜᱮ ᱵᱩᱡᱷᱟᱹᱣ ᱠᱮᱫᱟ᱾ ᱨᱚᱲ ᱠᱟᱹᱧ, ᱚᱠᱚᱭ ᱦᱟᱸᱜ ᱪᱮᱫ ᱮ ᱪᱤᱠᱟᱹᱭᱟ? ᱱᱤᱛᱚᱜ ᱢᱟ ᱧᱮᱞ ᱢᱮ, ᱱᱩᱠᱩ 12 ᱠᱚ ᱵᱟᱡᱟᱣᱮᱫ ᱛᱟᱢᱟ, ᱱᱩᱠᱩ ᱠᱚ ᱤᱭᱩᱴᱩᱵᱟᱨ ᱠᱚ ᱢᱮᱱᱟᱜ ᱠᱚ, ᱛᱤᱱᱟᱹᱜ 12 ᱠᱚ ᱵᱟᱡᱟᱣᱮᱫ ᱛᱟᱢᱟ᱾ ᱤᱧ ᱫᱚ ᱟᱢ ᱫᱚ ᱵᱟᱹᱧ ᱮᱜᱮᱨ ᱢᱮᱭᱟ, ᱪᱮᱫᱟᱜ ᱡᱮ ᱤᱧ ᱥᱟᱢᱡᱷᱟᱣ ᱨᱮᱱᱟᱜ ᱠᱟᱛᱷᱟ ᱠᱟᱱ, ᱤᱧ ᱥᱟᱢᱡᱷᱟᱣ ᱢᱮᱭᱟ᱾ ᱡᱟᱦᱟᱸ ᱵᱤ ᱥᱚᱢᱟᱡᱽ ᱨᱮ ᱠᱩᱲᱤ ᱠᱚ ᱛᱟᱦᱮᱱ ᱠᱟᱱᱟ, ᱢᱤᱫᱴᱮᱱ ᱞᱚᱪᱷᱢᱤ ᱨᱩᱯ ᱨᱮ ᱠᱟᱱᱟᱭ᱾ ᱞᱚᱪᱷᱢᱤ ᱨᱩᱯ ᱨᱮᱫᱚ ᱢᱤᱫᱴᱮᱱ ᱥᱚᱢᱢᱟᱱᱤᱧ ᱮᱢᱟ ᱠᱚ ᱠᱟᱱᱟ, ᱤᱡᱽᱡᱚᱛ ᱤᱧ ᱮᱢᱟ ᱠᱚ ᱠᱟᱱᱟ᱾ ᱞᱮᱠᱤᱱ ᱟᱢ ᱫᱚ ᱱᱟᱥᱮ ᱵᱮᱰ ᱞᱮᱝᱜᱩᱭᱮᱡᱽ ᱤᱭᱩᱡᱽ ᱠᱟᱛᱮ ᱱᱟᱥᱮ ᱨᱚᱲ ᱦᱩᱭᱩᱜ ᱠᱟᱱᱟ᱾ ᱤᱧ ᱟᱢᱟᱜ ᱵᱷᱤᱰᱤᱭᱳ ᱵᱟᱹᱧ ᱵᱮᱱᱟᱣ ᱜᱮᱭᱟ, ᱞᱮᱠᱤᱱ ᱤᱧ ᱥᱚᱢᱟᱡᱽ ᱯᱨᱚᱛᱤ ᱱᱤᱭᱟᱹ ᱵᱷᱤᱰᱤᱭᱳᱧ ᱵᱮᱱᱟᱣ ᱮᱫᱟ, ᱵᱚᱞᱮ ᱦᱤᱡᱩᱜ ᱠᱟᱱ ᱫᱤᱱ ᱱᱤᱝᱠᱟᱱ ᱠᱩᱲᱤ ᱠᱚ ᱮᱜᱮᱨ ᱵᱟᱠᱚ ᱮᱜᱮᱨᱟ, ᱵᱚᱞᱮ ᱵᱮᱰ ᱞᱮᱝᱜᱩᱭᱮᱡᱽ ᱵᱟᱠᱚ ᱤᱭᱩᱡᱟ᱾ ᱥᱟᱢᱡᱷᱟᱣ ᱯᱮᱭᱟ ᱥᱮ ᱱᱤᱛᱚᱜ ᱟᱢ ᱱᱤᱛᱚᱜ ᱚᱱᱠᱟ ᱠᱚ ᱧᱮᱞᱮᱫ ᱢᱮᱭᱟ, ᱵᱟᱵᱮ ᱩᱱᱤ ᱟᱡ ᱵᱟᱵᱟ ᱛᱟᱠᱚ ᱪᱮᱫ ᱞᱮᱠᱟᱱ ᱠᱷᱟᱱᱫᱟᱱ ᱠᱟᱱᱟ ᱠᱚ, ᱪᱮᱫ ᱞᱮᱠᱟ ᱥᱤᱠᱷᱱᱟᱹᱛ ᱠᱚ ᱮᱢ ᱠᱟᱣᱫᱮᱭᱟ᱾ ᱦᱚᱲ ᱵᱟᱠᱚ ᱢᱮᱱᱟ? ᱢᱮᱱ ᱜᱮᱭᱟ ᱠᱚ, ᱞᱟᱡᱽᱢᱤ ᱠᱚ ᱢᱮᱱ ᱜᱮᱭᱟ, ᱱᱩᱭ ᱫᱚ ᱪᱮᱫ ᱞᱮᱠᱟᱱ ᱠᱩᱲᱤ ᱠᱟᱱᱟ, ᱛᱤᱱᱟᱹᱜ ᱚᱞ ᱯᱟᱲᱦᱟᱣ ᱟᱠᱟᱱ ᱛᱮ, ᱥᱮ ᱱᱤᱭᱟᱹ ᱵᱮᱰ ᱞᱮᱝᱜᱩᱭᱮᱡᱽ ᱨᱮ PhD ᱟᱠᱟᱫᱟ ᱱᱩᱭ ᱠᱩᱲᱤ ᱫᱚ᱾ ᱵᱟᱹᱲᱤᱡ ᱥᱚᱵᱫ ᱨᱮᱱᱟᱜ, ᱵᱟᱹᱲᱤᱡ ᱠᱟᱛᱷᱟ ᱨᱮᱱᱟᱜ PhD ᱟᱠᱟᱫᱟᱭ᱾ ᱟᱢ ᱚᱯᱷ ᱠᱮᱢᱮᱨᱟᱢ ᱨᱚᱲᱟ ᱵᱟᱹᱲᱤᱡ ᱵᱟᱹᱲᱤᱡ ᱥᱚᱵᱫ, ᱵᱮᱰ ᱞᱮᱝᱜᱩᱭᱮᱡᱽ ᱤᱭᱩᱡᱟ ᱚᱯᱷ ᱠᱮᱢᱮᱨᱟ ᱫᱚ ᱴᱷᱤᱠ ᱜᱮᱭᱟ, ᱚᱱ ᱠᱮᱢᱮᱨᱟ ᱫᱚ ᱟᱢ ᱞᱟᱹᱜᱤᱫ ᱫᱚ ᱟᱹᱰᱤ ᱵᱟᱹᱲᱤᱡ ᱪᱤᱡᱽ ᱠᱟᱱᱟ᱾ ᱱᱤᱭᱟᱹ ᱫᱚ ᱠᱷᱟᱥ ᱠᱟᱨᱛᱮ ᱥᱳᱥᱟᱞ ᱢᱤᱰᱤᱭᱟ ᱛᱟᱞᱟᱨᱮ᱾ ᱟᱹᱰᱤ ᱟᱡᱤᱵ ᱦᱚᱲ ᱠᱟᱱᱟ ᱠᱚ ᱭᱟᱨ᱾ ᱵᱟᱠᱚ ᱢᱮᱛᱟᱭ ᱥᱟᱹᱨᱤ ᱜᱮ ᱯᱟᱜᱽᱞᱤ ᱠᱟᱱᱟ, ᱯᱟᱜᱽᱞᱤ ᱠᱩᱲᱤ ᱧᱩᱛᱩᱢ ᱛᱮ ᱤᱭᱩᱴᱩᱵᱽ ᱪᱮᱱᱮᱞ ᱮ ᱫᱚᱦᱚ ᱠᱟᱫᱟ, ᱞᱮᱠᱤᱱ ᱥᱟᱹᱨᱤ ᱱᱟᱜ ᱯᱟᱜᱽᱞᱤ ᱠᱩᱲᱤ ᱫᱚ ᱟᱭᱟᱜ ᱟᱥᱟᱨ ᱫᱮᱡ ᱟᱫᱮᱭᱟ᱾ ᱚᱞ ᱢᱟᱭ ᱚᱞ ᱠᱮᱫᱟ ᱯᱟᱜᱽᱞᱤ ᱠᱩᱲᱤ, ᱞᱮᱠᱤᱱ ᱯᱟᱜᱽᱞᱤ ᱠᱩᱲᱤ ᱟᱭᱟᱜ ᱫᱤᱢᱟᱜᱽ ᱨᱮᱜᱮ ᱵᱟᱹᱭᱴᱷᱟᱹᱣ ᱩᱛᱟᱹᱨ ᱮᱱᱟ, ᱤᱧ ᱯᱟᱜᱽᱞᱤ ᱜᱮᱭᱟ᱾ ᱱᱤᱭᱟᱹᱧ ᱢᱮᱱ ᱠᱮᱫᱟ, ᱤᱧ ᱯᱟᱜᱽᱞᱤ ᱜᱮᱭᱟ᱾ ᱟᱭᱟᱜ ᱨᱚᱲ ᱛᱮᱜᱮ ᱱᱤᱛᱚᱜ ᱦᱚᱲᱮ ᱥᱟᱢᱡᱷᱟᱣ ᱮᱫᱟ, ᱤᱧ ᱯᱟᱜᱽᱞᱤ ᱜᱮᱭᱟ, ᱡᱟᱦᱟᱱᱟᱜ ᱜᱤᱧ ᱨᱚᱲ ᱫᱟᱲᱮᱭᱟᱜᱼᱟ, ᱡᱟᱦᱟᱱᱟᱜ ᱜᱤᱧ ᱪᱤᱠᱟᱹ ᱫᱟᱲᱮᱭᱟᱜᱼᱟ᱾ ᱟᱡ ᱮ ᱥᱟᱹᱵᱩᱛ ᱠᱮᱫᱟ᱾ ᱠᱷᱟᱥ ᱠᱟᱨᱛᱮ ᱤᱧ ᱯᱟᱜᱽᱞᱤ ᱜᱤᱭᱟᱹᱧ, ᱤᱥᱞᱤᱭᱮ ᱛᱮ ᱱᱤᱝᱠᱟ ᱠᱟᱛᱮᱧ ᱨᱚᱲ᱾ ᱞᱮᱠᱤᱱ ᱠᱷᱮᱨ, ᱱᱩᱭ ᱡᱚ ᱥᱩᱱᱫᱚᱨ ᱢᱳᱦᱚᱱ ᱜᱚᱢᱠᱮ ᱡᱟᱦᱟᱸᱭ ᱥᱚᱵᱫ ᱨᱚᱲ ᱠᱟᱣᱫᱮᱭᱟ, ᱱᱤᱭᱟᱹ ᱫᱚ ᱮᱱᱛᱮ ᱴᱷᱤᱠ ᱵᱟᱭ ᱨᱚᱲ ᱠᱟᱣᱫᱮᱭᱟ᱾ ᱡᱟᱦᱟᱸ ᱛᱤᱱᱟᱹᱜ ᱩᱱᱤᱭᱟᱜ ᱮᱱᱛᱮ ᱥᱟᱯᱳᱨᱴᱟᱨ ᱠᱟᱱᱟᱭ, ᱮᱱᱛᱮ ᱞᱚᱵᱚ ᱦᱟᱸᱥᱫᱟ ᱨᱮᱱ ᱥᱟᱯᱳᱨᱴᱟᱨ ᱠᱟᱱᱟᱭ, ᱟᱨ ᱟᱢ ᱫᱚ ᱩᱱᱤ ᱠᱩᱲᱤ ᱨᱮᱱ ᱥᱟᱯᱳᱨᱴᱟᱨ ᱠᱟᱱᱟᱢ, ᱥᱳᱞᱳᱢᱤ ᱢᱩᱨᱢᱩ ᱨᱮᱱ ᱮᱱᱛᱮ ᱥᱟᱯᱳᱨᱴᱟᱨ ᱠᱟᱱᱟᱢ᱾ ᱟᱢᱤᱧ ᱢᱮᱛᱟᱢ ᱠᱟᱱᱟ, ᱪᱮᱫ ᱧᱩᱛᱩᱢ ᱠᱟᱱᱟ, ᱯᱟᱜᱽᱞᱤ ᱠᱩᱲᱤ᱾ ᱟᱪᱪᱷᱟ, ᱟᱢ ᱫᱚ ᱠᱟᱱᱟᱢ ᱮᱱᱛᱮ ᱩᱱᱤ ᱠᱩᱲᱤ ᱨᱮᱱ, ᱚᱠᱚᱭ ᱜᱚᱡ ᱮᱱ ᱩᱱᱤ ᱨᱮᱱ ᱥᱟᱯᱳᱨᱴᱟᱨ ᱠᱟᱱᱟᱢ, ᱟᱨ ᱱᱟᱹᱭ ᱮᱱᱛᱮ ᱞᱟᱞ ᱢᱳᱦᱚᱱ ᱥᱩᱱᱫᱚᱨ ᱜᱚᱢᱠᱮᱭᱟᱜ, ᱩᱱᱤ ᱞᱚᱵᱩ ᱦᱟᱸᱥᱫᱟᱭ ᱥᱟᱯᱳᱨᱴᱟᱨ ᱠᱟᱱᱟᱭ᱾ ᱠᱤᱭᱩᱸᱠᱤ ᱟᱢ ᱫᱚ ᱟᱞᱟᱜᱽ ᱥᱟᱯᱳᱨᱴᱟᱨ, ᱟᱢ ᱫᱚ ᱩᱱᱤ ᱥᱟᱯᱳᱨᱴ ᱟᱭ ᱢᱮ ᱥᱮ ᱱᱩᱭ ᱥᱟᱯᱳᱨᱴ ᱟᱭ ᱢᱮ ᱫᱚ, ᱟᱢ ᱩᱱᱤ ᱮᱜᱮᱨ ᱨᱮᱱᱟᱜ ᱪᱮᱫ ᱢᱚᱛᱞᱚᱵ ᱠᱟᱱ ᱛᱟᱢᱟ? ᱞᱟᱞ ᱥᱩᱱᱫᱚᱨ, ᱢᱳᱦᱚᱱ ᱥᱩᱱᱫᱚᱨ, ᱪᱮᱫ ᱩᱱᱠᱩ ᱦᱟᱸᱜ ᱭᱟᱨ, ᱢᱳᱦᱚᱱ ᱞᱟᱞ ᱥᱩᱱᱫᱚᱨ, ᱥᱩᱱᱫᱚᱨ ᱢᱳᱦᱚᱱ, ᱢᱳᱦᱚᱱ ᱥᱩᱱᱫᱚᱨ, ᱪᱮᱫ ᱞᱮᱠᱟᱭ ᱦᱟᱸᱜ? ᱟᱪᱪᱷᱟ, ᱠᱷᱮᱨ, ᱱᱩᱭ ᱛᱮᱫ ᱞᱟᱞ ᱥᱩᱱᱫᱚᱨ ᱢᱳᱦᱚᱱ, ᱥᱩᱱᱫᱚᱨ ᱢᱳᱦᱚᱱ ᱜᱚᱢᱠᱮ᱾